ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱥᱟᱱᱛᱟᱞᱤ ᱥᱯᱮᱥᱟᱞ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱱᱤᱛ ᱵᱚᱱ ᱧᱮᱞᱟ ᱥᱟᱱᱛᱟᱲ ᱥᱟᱶ ᱡᱚᱯᱲᱟᱣ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱠᱤᱪᱷᱤ ᱫᱤᱱ ᱢᱟᱲᱟᱝ ᱫᱚᱠᱠᱷᱤᱱ ᱫᱤᱱᱟᱡᱽᱯᱩᱨ ᱦᱚᱱᱚᱛ ᱨᱮᱱ CMOH doctor Ramesh ᱠᱤᱥᱠᱩ ᱪᱮᱛᱟᱱ ᱨᱮ ᱮᱴᱟᱜ ᱜᱟᱛᱟᱠ ᱨᱮᱱ ᱦᱚᱲ ᱠᱚ ᱡᱟᱹᱛᱤ ᱤᱫᱤ ᱠᱟᱛᱮ ᱟᱭᱢᱟ ᱞᱮᱠᱟᱱ ᱵᱟᱹᱲᱤᱡ ᱠᱟᱛᱷᱟ ᱠᱚ ᱨᱚᱲ ᱟᱠᱟᱫᱟ ᱟᱨ ᱜᱚᱡ ᱨᱮᱱᱟᱜ ᱦᱩᱢᱠᱤ ᱦᱚᱸᱠᱚ ᱮᱢ ᱟᱠᱟᱫᱮ ᱛᱟᱦᱮᱱᱟ᱾ ᱚᱱᱟ ᱠᱷᱟᱹᱛᱤᱨ ᱜᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱟᱹᱢᱤᱭᱟᱹ ᱠᱚ ᱰᱟᱠᱛᱟᱨ ᱨᱚᱢᱮᱥ ᱠᱤᱥᱠᱩ ᱱᱭᱟᱭ ᱵᱤᱪᱟᱨ ᱧᱟᱢ ᱦᱚᱪᱚ ᱞᱟᱹᱜᱤᱫ ᱛᱮ CMOH office ᱜᱷᱮᱨᱟᱣ ᱛᱟᱞᱟᱛᱮ ᱰᱮᱯᱩᱴᱮᱥᱚᱱ ᱠᱚ ᱮᱢ ᱠᱮᱫᱟ᱾ ᱥᱮᱴᱮᱨ ᱠᱚ ᱛᱟᱦᱮᱸ ᱠᱟᱱᱟ ᱥᱟᱱᱟᱢ ᱥᱚᱢᱟᱡᱽ ᱫᱚᱨᱚᱫᱤᱭᱟᱹ ᱯᱤᱨ ᱯᱟᱨᱜᱟᱱᱟ ᱠᱚᱦᱚᱸ᱾ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱵᱟᱨᱤᱯᱟᱫᱟ ᱨᱮ MSCBD university ᱨᱮᱱ ᱥᱟᱱᱛᱟᱲ ᱵᱤᱵᱷᱟᱜᱽ ᱯᱟᱹᱴᱷᱩᱣᱟᱹ ᱠᱚᱣᱟᱜ ᱠᱩᱨᱩᱢᱩᱴᱩ ᱛᱮ ᱢᱤᱫ ᱢᱟᱦᱟ ᱨᱮᱱᱟᱜ ᱞᱟᱠᱪᱟᱨ ᱠᱟᱹᱢᱤ ᱦᱚᱨᱟ ᱠᱚ ᱥᱟᱯᱲᱟᱣ ᱞᱮᱫ ᱛᱟᱦᱮᱱᱟ᱾ ᱚᱱᱟ ᱴᱷᱟᱶ ᱨᱮ ᱢᱟᱨᱟᱝ ᱯᱮᱲᱟ ᱞᱮᱠᱟᱛᱮ VC, registration, ᱠᱚᱯᱷ, PG council ᱨᱮᱱ ᱜᱚᱢᱠᱮ ᱠᱚ ᱥᱟᱶᱛᱮ ᱯᱚᱫᱽᱢᱚᱥᱨᱤ ᱰᱟᱠᱛᱟᱨ ᱫᱚᱢᱚᱭᱚᱱᱛᱤ ᱵᱮᱥᱨᱟ ᱥᱟᱶᱛᱮ ᱟᱭᱢᱟ ᱢᱟᱹᱱᱟᱱ ᱜᱚᱢᱠᱮ ᱠᱚᱦᱚᱸ ᱥᱮᱴᱮᱨ ᱠᱚ ᱛᱟᱦᱮᱸ ᱠᱟᱱᱟ᱾ ᱚᱱᱟ ᱴᱷᱟᱶ ᱨᱮᱠᱚ ᱜᱟᱞᱚᱪ ᱠᱮᱫᱟ ᱥᱟᱱᱛᱟᱲ ᱥᱚᱢᱟᱡᱽ ᱨᱮᱱᱟᱜ ᱡᱟᱦᱮᱨ ᱛᱷᱟᱱ ᱟᱨ ᱵᱚᱸᱜᱟ ᱵᱩᱨᱩ ᱵᱟᱵᱚᱫ ᱛᱮ ᱟᱨ ᱥᱟᱶᱛᱮ ᱥᱟᱱᱛᱟᱲ ᱥᱟᱶᱛᱟ ᱪᱤᱠᱟᱹ ᱞᱮᱠᱟᱨᱮ ᱩᱛᱱᱟᱹᱣ ᱰᱟᱦᱟᱨ ᱥᱮᱱ ᱪᱟᱞᱟᱜᱼᱟ, ᱚᱱᱟ ᱵᱟᱵᱚᱫ ᱛᱮᱦᱚᱸ ᱠᱚ ᱜᱟᱞᱚᱪ ᱠᱮᱫᱟ᱾ ᱟᱨ ᱚᱱᱟ ᱞᱟᱥᱟᱲᱦᱮᱫ ᱛᱮᱜᱮ ᱥᱟᱱᱟᱢ ᱠᱟᱹᱢᱤ ᱦᱚᱨᱟ ᱢᱩᱪᱟᱹᱫ ᱛᱟᱭᱚᱢ ᱯᱟᱹᱴᱷᱩᱣᱟᱹ ᱠᱚ ᱟᱨ ᱢᱟᱪᱮᱛ ᱢᱟᱪᱮᱛᱟᱹᱱᱤ ᱠᱚ ᱴᱟᱢᱟᱠ ᱛᱩᱢᱫᱟᱜ ᱨᱩ ᱠᱟᱛᱮ ᱮᱱᱮᱡ ᱥᱮᱨᱮᱧ ᱛᱟᱞᱟ ᱛᱮᱠᱚ ᱨᱟᱹᱥᱠᱟᱹ ᱨᱚᱢᱚᱡᱽ ᱠᱮᱫᱟ᱾ ᱵᱟᱰᱟᱭ ᱟᱠᱟᱱᱟ, ᱥᱟᱱᱛᱟᱲ ᱥᱟᱶᱛᱟ ᱨᱮᱱᱟᱜ ᱥᱟᱱᱟᱢ ᱨᱟᱭᱨᱤᱛ ᱠᱚ ᱡᱤᱭᱟᱹᱲ ᱫᱚᱦᱚ ᱞᱟᱹᱜᱤᱫ ᱛᱮᱜᱮ ᱱᱚᱣᱟ ᱠᱟᱹᱢᱤ ᱦᱚᱨᱟ ᱫᱚᱠᱚ ᱥᱟᱯᱲᱟᱣ ᱞᱮᱫ ᱛᱟᱦᱮᱱᱟ᱾ କଥା ହେଉଛି, ତୁମେ ଜାଣ, ଆମର ଯୋଉ ବିଶ୍ୱବିଦ୍ୟାଳୟ, ମହାରାଜା ଶ୍ରୀରାମଚନ୍ଦ୍ର ଭଞ୍ଜଦେବ ବିଶ୍ୱବିଦ୍ୟାଳୟ ଉତ୍ତର ଓଡ଼ିଶାରେ ଅବସ୍ଥିତ, ମୟୂରଭଞ୍ଜ ଆଉ କେଉଁଝର ଜିଲ୍ଲାକୁ ନେଇକିରି। ତେବେ ମୟୂରଭଞ୍ଜ କେଉଁଝର ଜିଲ୍ଲା ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱟᱹᱢᱤᱭᱟᱹ ᱠᱚᱣᱟᱜ ᱠᱩᱨᱩᱢᱩᱴᱩ ᱛᱮ ᱡᱷᱟᱲᱠᱷᱚᱸᱰ ᱯᱚᱱᱚᱛ ᱨᱮᱱᱟᱜ ᱱᱤᱨᱢᱚᱞ ᱢᱟᱦᱟᱛᱚ ᱜᱮᱥᱴ ᱦᱟᱣᱩᱥ ᱥᱟᱠᱪᱤ ᱨᱮ 12 ᱵᱟᱡᱟᱜ ᱚᱠᱛᱮ ᱨᱮ ᱢᱤᱫ ᱢᱟᱦᱟ ᱨᱮᱱᱟᱜ ᱯᱨᱮᱥ ᱢᱤᱴ ᱠᱚ ᱫᱚᱦᱚ ᱞᱮᱫᱟ᱾ ᱚᱱᱟ ᱴᱷᱟᱶ ᱨᱮᱠᱚ ᱜᱟᱞᱚᱪ ᱠᱮᱫᱟ, ᱴᱟᱴᱟ ᱥᱴᱤᱞ ᱠᱳᱢᱯᱟᱱᱤ ᱫᱚ ᱟᱹᱫᱤᱵᱟᱹᱥᱤ ᱠᱚᱣᱟᱜ ᱦᱟᱥᱟ ᱡᱚᱢᱤ ᱨᱮ ᱢᱮᱱᱟᱜᱼᱟ, ᱢᱮᱱᱠᱷᱟᱱ ᱟᱹᱫᱤᱵᱟᱹᱥᱤ ᱦᱚᱲ ᱠᱚᱜᱮ ᱟᱠᱚᱣᱟᱜ ᱠᱳᱢᱯᱟᱱᱤ ᱨᱮ ᱠᱟᱹᱢᱤ ᱵᱟᱝ ᱠᱚ ᱮᱢᱟ ᱟᱠᱚ ᱠᱟᱱᱟ ᱟᱨ ᱡᱟᱹᱥᱛᱤ ᱠᱟᱭᱛᱮ ᱵᱟᱦᱨᱮ ᱦᱚᱲ ᱜᱮ ᱚᱸᱰᱮ ᱠᱟᱹᱢᱤ ᱠᱚ ᱮᱢᱟ ᱟᱠᱚ ᱠᱟᱱᱟ᱾ ᱚᱱᱟ ᱠᱷᱟᱹᱛᱤᱨ ᱜᱮ ᱩᱱᱠᱩᱣᱟᱜ ᱢᱮᱱ, ᱟᱹᱫᱤᱵᱟᱹᱥᱤ ᱠᱚᱣᱟᱜ ᱦᱟᱥᱟ ᱡᱚᱢᱤ ᱨᱮ ᱵᱮᱱᱟᱣ ᱟᱠᱟᱱᱟ ᱴᱟᱴᱟ ᱥᱴᱤᱞ, ᱢᱮᱱᱠᱷᱟᱱ ᱚᱸᱰᱮ ᱵᱟᱹᱫᱽ ᱦᱟᱥᱟ ᱪᱟᱞᱟᱣ ᱟᱠᱟᱱ ᱛᱟᱠᱚ ᱟᱹᱫᱤᱵᱟᱹᱥᱤ ᱜᱮ ᱠᱟᱹᱢᱤ ᱵᱟᱝ ᱠᱚ ᱮᱢᱟ ᱟᱠᱚ ᱠᱟᱱᱟ᱾ ᱟᱨ ᱚᱱᱟ ᱠᱷᱟᱹᱛᱤᱨ ᱜᱮ ᱰᱤᱥᱮᱢᱵᱚᱨ 13 ᱛᱟᱹᱨᱤᱠᱷ ᱦᱤᱞᱳᱜ ᱴᱟᱴᱟ ᱥᱴᱤᱞ ᱵᱤᱨᱩᱫᱽ ᱨᱮ ᱢᱟᱨᱟᱝ ᱦᱩᱞᱥᱟᱹᱭ ᱨᱮᱱᱟᱜ ᱠᱟᱛᱷᱟ ᱠᱚ ᱴᱷᱟᱹᱣᱠᱟᱹ ᱜᱚᱴᱟ ᱠᱮᱫᱟ᱾ 2007 ᱥᱟᱹᱦᱤᱛ ᱨᱮᱱᱟᱜ ᱱᱚᱵᱷᱮᱢᱵᱚᱨ 24 ᱛᱟᱹᱨᱤᱠᱷ ᱦᱤᱞᱳᱜ ᱟᱥᱟᱢ ᱯᱚᱱᱚᱛ ᱨᱮᱱ ᱟᱹᱫᱤᱵᱟᱹᱥᱤ ᱠᱚ ᱢᱤᱫ ᱡᱩᱢᱤᱫ ᱠᱟᱛᱮ ᱟᱥᱟᱢ ᱯᱚᱱᱚᱛ ᱨᱮᱱᱟᱜ ᱨᱟᱡᱽᱜᱟᱲ ᱜᱩᱣᱟᱦᱟᱴᱤ ᱨᱮ ᱢᱤᱫ ᱢᱟᱦᱟ ᱨᱮᱱᱟᱜ ᱵᱤᱨᱳᱫᱷ ᱠᱚ ᱥᱟᱯᱲᱟᱣ ᱞᱮᱫ ᱛᱟᱦᱮᱱᱟ᱾ ᱱᱚᱣᱟ ᱵᱤᱨᱳᱫᱷ ᱫᱚ ᱛᱟᱦᱮᱸ ᱠᱟᱱᱟ ᱟᱥᱟᱢ ᱨᱮᱱ ᱟᱹᱫᱤᱵᱟᱹᱥᱤ ᱠᱚ ᱡᱟᱛᱮ ᱮᱥᱴᱤ ᱨᱮᱠᱚ ᱥᱮᱞᱮᱫ ᱠᱚᱢᱟ ᱚᱱᱟ ᱞᱟᱹᱜᱤᱫ᱾ ᱟᱨ ᱤᱱᱟᱹ ᱦᱤᱞᱳᱜ ᱚᱱᱟ ᱦᱩᱞᱥᱟᱹᱭ ᱚᱠᱛᱮ ᱨᱮᱜᱮ ᱯᱩᱞᱤᱥ ᱠᱚᱣᱟᱜ ᱫᱟᱞ ᱛᱮ 26 ᱜᱚᱴᱟᱝ ᱦᱚᱲ ᱠᱚ ᱡᱤᱭᱟᱹᱛ ᱞᱮᱱᱟ ᱟᱨ ᱟᱭᱢᱟ ᱦᱚᱲ ᱠᱚ ᱜᱷᱟᱹᱞ ᱞᱮᱱ ᱛᱟᱦᱮᱱᱟ᱾ ᱟᱨ ᱚᱱᱟ ᱩᱭᱦᱟᱹᱨ ᱠᱟᱛᱮ ᱜᱮ ᱛᱮᱦᱮᱧ ᱦᱟᱹᱵᱤᱡ ᱛᱮ ᱟᱥᱟᱢ ᱯᱚᱱᱚᱛ ᱨᱮᱱᱟᱜ ᱪᱤᱨᱟᱝ ᱡᱮᱞᱟ ᱨᱩᱱᱤᱠᱷᱟᱛᱟ ᱛᱷᱚᱱᱚᱛ ᱞᱟᱛᱟᱨ ᱥᱟᱱᱛᱤᱯᱩᱨ ᱵᱟᱱᱫᱷᱟᱞ ᱠᱚᱪᱟ ᱟᱹᱛᱩ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚᱣᱟᱜ ᱠᱩᱨᱩᱢᱩᱴᱩ ᱛᱮ ᱠᱟᱞᱟ ᱫᱤᱵᱚᱥ ᱠᱚ ᱢᱟᱱᱟᱣ ᱟᱹᱜᱩᱭᱮᱫᱟ᱾ ᱟᱨ ᱱᱚᱣᱟ ᱜᱚᱱᱚᱴᱷᱚᱱ ᱤᱫᱤ ᱠᱟᱛᱮ ᱜᱮ ᱟᱨ ᱱᱚᱣᱟ ᱜᱷᱚᱴᱚᱱ ᱤᱫᱤ ᱠᱟᱛᱮ ᱜᱮ ᱟᱹᱫᱤᱵᱟᱹᱥᱤ ᱜᱟᱛᱟᱠ ᱨᱮᱱ ᱢᱤᱫ ᱛᱤᱨᱞᱟᱹ ᱞᱚᱠᱥᱢᱤ ᱳᱨᱟᱣ ᱤᱱᱟᱹ ᱦᱤᱞᱳᱜ 24 ᱴᱟᱲᱟᱝ ᱫᱷᱟᱹᱵᱤᱡ ᱵᱮᱜᱚᱨ ᱠᱤᱪᱨᱤᱡ ᱛᱮᱠᱚ ᱟᱥᱮᱱ ᱞᱮᱫᱮᱭᱟ ᱮᱴᱟᱜ ᱜᱟᱛᱟᱠ ᱨᱮᱱ ᱦᱚᱲ ᱠᱚ᱾ ᱟᱨ ᱱᱚᱣᱟ ᱜᱷᱚᱴᱚᱱ ᱤᱫᱤ ᱠᱟᱛᱮ ᱜᱮ ᱵᱤᱦᱟᱨ, ᱵᱮᱝᱜᱚᱞ, ᱟᱥᱟᱢ, ᱩᱲᱤᱥᱥᱟ ᱨᱮᱱ ᱟᱹᱫᱤᱵᱟᱹᱥᱤ ᱠᱚ ᱟᱹᱰᱤ ᱟᱭᱢᱟ ᱵᱤᱨᱳᱫᱷ ᱠᱚ ᱥᱚᱫᱚᱨ ᱞᱮᱫ ᱛᱟᱦᱮᱱᱟ, ᱨᱚᱲ ᱨᱟᱠᱟᱵ ᱞᱮᱫ ᱛᱟᱦᱮᱱᱟᱠᱚ᱾ ᱟᱨ ᱚᱱᱟ ᱠᱷᱟᱹᱛᱤᱨ ᱛᱮᱜᱮ ᱚᱱᱟ ᱢᱟᱦᱟ ᱫᱚ ᱛᱮᱦᱮᱧ ᱟᱹᱫᱤᱵᱟᱹᱥᱤ ᱠᱚ ᱠᱟᱞᱟ ᱫᱤᱵᱚᱥ ᱢᱮᱱᱛᱮ ᱠᱚ ᱢᱟᱱᱟᱣ ᱮᱫᱟ᱾ ᱟᱹᱰᱤ ᱫᱩᱠ ᱟᱨ ᱵᱷᱟᱵᱽᱱᱟ ᱨᱮᱭᱟᱜ ᱠᱟᱛᱷᱟ ᱱᱚᱣᱟ ᱦᱚᱸ ᱠᱟᱱᱟ ᱡᱮ ᱯᱟᱥᱮᱡ ᱵᱷᱟᱨᱚᱛ ᱨᱮᱭᱟᱜ ᱤᱛᱤᱦᱟᱥ ᱨᱮ ᱚᱠᱟ ᱨᱮᱦᱚᱸ ᱚᱞ ᱵᱟᱹᱱᱩᱜᱼᱟ ᱡᱮ ᱵᱷᱟᱨᱚᱛ ᱫᱤᱥᱚᱢ ᱨᱮ ᱟᱹᱫᱤᱵᱟᱹᱥᱤ ᱢᱚᱦᱤᱞᱟ ᱠᱚ ᱟᱠᱚᱣᱟᱜ ᱚᱫᱷᱤᱠᱟᱨ ᱠᱚᱠᱚᱭ ᱞᱟᱹᱜᱤᱫ ᱥᱮᱱᱚᱜ ᱨᱮ, ᱟᱠᱚᱣᱟᱜ ᱡᱟᱦᱟᱸ ᱫᱚ ᱥᱟᱝᱵᱤᱫᱷᱟᱱᱤᱠ ᱚᱫᱷᱤᱠᱟᱨ ᱠᱷᱚᱡᱚᱜ ᱪᱟᱞᱟᱜ ᱚᱠᱛᱮ ᱨᱮ, ᱡᱟᱦᱟᱸ ᱫᱚ ᱥᱚᱝᱵᱤᱫᱷᱟᱱ ᱞᱮᱠᱟᱛᱮ ᱥᱤᱥᱴᱮᱢ ᱢᱮᱱᱟᱜᱼᱟ, ᱜᱚᱱᱚᱛᱟᱱᱛᱨᱤᱠ ᱟᱱᱫᱳᱞᱚᱱ ᱫᱟᱨᱟᱛᱮ ᱟᱠᱚᱣᱟᱜ ᱦᱚᱠ ᱟᱨ ᱟᱹᱭᱫᱟᱹᱨ ᱠᱚ ᱧᱟᱢ ᱫᱟᱲᱮᱭᱟᱜ, ᱚᱱᱟ ᱥᱤᱥᱴᱮᱢ ᱟᱱᱫᱳᱞᱚᱱ ᱨᱮ ᱡᱮ ᱟᱭᱟᱜ ᱦᱚᱲᱢᱚ ᱨᱮᱭᱟᱜ ᱠᱤᱪᱨᱤᱡ ᱠᱚ ᱩᱞᱩᱝ ᱠᱟᱛᱮ ᱜᱚᱴᱟ ᱵᱮᱞᱛᱚᱞᱟ ᱠᱚ ᱟᱥᱮᱱ ᱟᱹᱪᱩᱨ ᱠᱮᱫᱮ ᱛᱟᱞᱮᱭᱟ ᱟᱞᱮᱨᱮᱱ ᱞᱚᱪᱷᱢᱤ ᱩᱨᱟᱣ ᱵᱟᱭᱫᱚ᱾ ᱚᱱᱟ ᱠᱟᱨᱚᱱ ᱛᱮ ᱛᱤᱦᱤᱧ ᱟᱞᱮ ᱫᱚ ᱱᱚᱜᱼᱚᱭ ᱛᱤᱦᱤᱧ 2007 ᱠᱷᱚᱡ 2021 ᱦᱟᱹᱵᱤᱡ 14 ᱵᱚᱪᱷᱚᱨ ᱦᱩᱭᱮᱱ ᱨᱮᱦᱚᱸ ᱟᱞᱮᱨᱮᱱ ᱟᱹᱫᱤᱵᱟᱹᱥᱤ ᱠᱚᱫᱚ ST ᱡᱩᱲᱩ ᱟᱥᱟᱢ ᱜᱚᱵᱷᱢᱮᱱᱴ ᱱᱤᱛ ᱫᱷᱟᱹᱵᱤᱡ ᱚᱱᱟ ᱨᱮᱭᱟᱜ ᱠᱳᱭ ᱠᱟᱹᱢᱤ ᱦᱚᱨᱟ ᱵᱟᱭ ᱞᱟᱦᱟᱣ ᱟᱠᱟᱫᱼᱟ, ᱟᱞᱮ ᱵᱟᱞᱮ ᱵᱟᱰᱟᱭ ᱧᱟᱢ ᱫᱟᱲᱮᱭᱟᱜ ᱠᱟᱱᱟ᱾ ᱚᱱᱟ ᱥᱟᱶ ᱥᱟᱶᱛᱮ ᱟᱞᱮᱨᱮᱱ ᱠᱚ ᱜᱚᱡ ᱪᱟᱞᱟᱣᱮᱱ, ᱜᱩᱨ ᱪᱟᱞᱟᱣᱮᱱ ᱦᱚᱲ ᱠᱚᱨᱮᱱ ᱯᱚᱨᱤᱵᱟᱨ ᱞᱟᱹᱜᱤᱫ ᱦᱚᱸ ᱪᱮᱫ ᱦᱚᱸ ᱪᱮᱫ ᱵᱮᱵᱚᱥᱛᱷᱟ ᱵᱟᱭ ᱦᱟᱛᱟᱣ ᱞᱮᱫᱼᱟ᱾ ᱟᱨ ᱤᱱᱟᱹ ᱥᱟᱶ ᱥᱟᱶᱛᱮ ᱞᱚᱪᱷᱢᱤ ᱩᱨᱟᱣ ᱵᱟᱭᱫᱚ ᱞᱟᱹᱜᱤᱫ ᱪᱮᱫ ᱦᱚᱸ ᱜᱚᱵᱷᱢᱮᱱᱴ ᱚᱱᱠᱟᱱᱟᱜ ᱵᱮᱵᱚᱥᱛᱷᱟ ᱵᱟᱭ ᱦᱟᱛᱟᱣ ᱞᱮᱫᱟ᱾ ᱛᱤᱦᱤᱧ ᱫᱷᱟᱹᱵᱤᱡ ᱱᱚᱣᱟ ᱫᱚ ᱤᱱᱠᱟ ᱨᱮᱜᱮ ᱦᱟᱹᱯᱤᱫ ᱟᱠᱟᱱᱟ᱾ ᱟᱫᱚ ᱱᱚᱣᱟᱛᱮ ᱟᱞᱮ ᱞᱮ ᱵᱩᱡᱷᱟᱹᱣ ᱫᱟᱲᱮᱭᱟᱜ ᱠᱟᱱᱟ ᱡᱮ ᱥᱟᱹᱨᱤᱭᱟᱜ ᱜᱮ ᱯᱟᱥᱮᱡ ᱵᱷᱟᱨᱚᱛ ᱨᱮᱭᱟᱜ ᱥᱚᱝᱵᱤᱫᱷᱟᱱ ᱢᱤᱫ ᱜᱮ ᱨᱮᱦᱚᱸ, ᱟᱹᱫᱤᱵᱟᱹᱥᱤ ᱞᱮ ᱢᱤᱫ ᱜᱮ ᱨᱮᱦᱚᱸ, ᱵᱷᱟᱨᱚᱛ ᱨᱮᱱ ᱟᱹᱫᱤᱵᱟᱹᱥᱤ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ ᱨᱮᱫᱚ ST ᱨᱮᱭᱟᱜ ᱡᱩᱲᱩ ᱠᱚ ᱧᱟᱢ ᱟᱠᱟᱫᱼᱟ᱾ ᱠᱤᱱᱛᱩ ᱫᱩᱠ ᱟᱨ ᱵᱷᱟᱵᱽᱱᱟ ᱨᱮᱭᱟᱜ ᱠᱟᱛᱷᱟ ᱫᱚ ᱱᱚᱣᱟ ᱜᱮ, ᱥᱚᱝᱵᱤᱫᱷᱟᱱ ᱢᱤᱫ ᱜᱮ ᱨᱮᱦᱚᱸ, ᱠᱟᱹᱱᱩᱱ ᱢᱤᱫ ᱜᱮ ᱨᱮᱦᱚᱸ, ᱟᱥᱟᱢ ᱨᱮᱱ ᱟᱹᱫᱤᱵᱟᱹᱥᱤ ᱠᱚᱫᱚ ᱵᱟᱝ ᱫᱚ ᱟᱥᱟᱢ ᱥᱚᱨᱠᱟᱨᱟᱜ ᱵᱟᱝ ᱠᱩᱨᱩᱢᱩᱴᱩ ᱠᱟᱨᱚᱱ ᱛᱮᱜᱮ ᱟᱞᱮ ᱞᱮ ᱵᱩᱡᱷᱟᱹᱣ ᱫᱟᱲᱮᱭᱟᱜ ᱠᱟᱱᱟ, ᱛᱤᱦᱤᱧ ᱫᱷᱟᱹᱵᱤᱡ ᱟᱞᱮ ST ᱡᱩᱲᱩ ᱵᱟᱞᱮ ᱧᱟᱢ ᱟᱠᱟᱫᱼᱟ᱾